ᱢᱮᱛᱟ ᱯᱮᱭᱟ ᱟᱨ ᱪᱮᱫ ᱵᱟᱹᱧ ᱢᱮᱛᱟ ᱯᱮᱭᱟ, ᱚᱱᱟᱜᱤᱧ ᱪᱤᱱᱛᱟᱹ ᱵᱟᱲᱟᱭᱮᱫᱟ᱾ ᱛᱮᱦᱮᱧᱟᱜ ᱫᱤᱱ ᱫᱚ ᱡᱟᱦᱟᱱᱟᱜ ᱵᱟᱝ ᱡᱟᱦᱟᱱᱟᱜ ᱯᱨᱚᱵᱞᱮᱢ ᱦᱩᱭᱩᱜ ᱠᱟᱱ ᱜᱮᱭᱟ᱾ ᱤᱧᱟᱹᱜ ᱛᱮᱦᱮᱧ ᱛᱟᱵᱤᱭᱟᱛ ᱫᱚ ᱠᱟᱹᱡ ᱠᱷᱟᱨᱟᱯ ᱫᱷᱟᱨᱟ ᱧᱚᱜ ᱜᱮᱭᱟ, ᱢᱚᱛᱞᱚᱵ ᱠᱤ ᱠᱟᱹᱡ ᱢᱟᱱᱮ ᱦᱟᱞᱠᱟ ᱦᱟᱞᱠᱟ ᱵᱚᱦᱚᱜ ᱦᱟᱹᱥᱩᱧ ᱠᱟᱱ ᱛᱟᱦᱮᱱᱟ᱾ ᱧᱤᱫᱟᱹ ᱠᱷᱚᱱ ᱨᱩᱣᱟᱹ ᱥᱴᱟᱨᱴ ᱞᱮᱱ ᱛᱟᱦᱮᱱᱟ, ᱥᱮᱛᱟᱜ ᱫᱚ ᱨᱟᱱ ᱠᱚ ᱡᱚᱢ ᱵᱟᱲᱟ ᱠᱟᱛᱮ ᱠᱟᱹᱡ ᱵᱮᱥ ᱫᱷᱟᱨᱟᱧ ᱵᱩᱡᱷᱟᱹᱣ ᱮᱫᱟ᱾ ᱛᱚᱧ ᱢᱚᱱᱮ ᱠᱮᱜᱼᱟ ᱞᱤᱧ ᱠᱤ ᱱᱚᱣᱟᱴᱟᱜ ᱠᱩᱞᱟᱨ ᱡᱟᱦᱟᱸ ᱢᱮᱱᱟᱜᱼᱟ, ᱚᱱᱟ ᱫᱚ ᱯᱩᱨᱟᱹ ᱠᱷᱟᱨᱟᱯ ᱟᱠᱟᱱ ᱛᱟᱦᱮᱱᱟ᱾ ᱛᱚ ᱚᱱᱟᱧ ᱢᱚᱱᱮ ᱠᱮᱜᱼᱟ ᱪᱚᱞᱚ ᱤᱫᱤ ᱛᱚᱨᱟᱭᱟᱞᱟᱝ, ᱪᱤᱠᱟᱹᱛᱮ ᱧᱤᱫᱟᱹ ᱚᱥᱩᱵᱤᱫᱷᱟ ᱦᱩᱭᱩᱜ ᱠᱟᱱᱟ᱾ ᱣᱤᱫᱟᱣᱩᱴ ᱯᱷᱮᱱ ᱛᱮ ᱵᱟᱹᱧ ᱡᱟᱹᱯᱤᱫ ᱫᱟᱲᱮᱭᱟᱜᱼᱟ, ᱞᱮᱠᱤᱱ ᱛᱮᱦᱮᱧ ᱫᱚ ᱩᱭᱩ ᱯᱚᱴᱷᱮ ᱢᱤᱱᱟᱹᱧ ᱚᱱᱟ ᱯᱷᱮᱱ ᱛᱮᱜᱮ᱾ ᱟᱨ ᱛᱮᱦᱮᱧ ᱫᱚ ᱧᱤᱫᱟᱹ ᱠᱷᱚᱱ ᱜᱮ ᱫᱚᱢᱮ ᱨᱟᱵᱟᱝ ᱠᱤᱫᱤᱧᱟ ᱟᱨ ᱵᱚᱦᱚᱜ ᱦᱟᱹᱥᱩ᱾ ᱱᱤᱛᱚᱜ ᱨᱟᱱ ᱠᱚ ᱡᱚᱢ ᱵᱟᱲᱟ ᱠᱟᱛᱮ ᱜᱮ ᱴᱷᱤᱠ ᱫᱷᱟᱨᱟᱧ ᱴᱷᱤᱠᱟᱹᱭᱮᱫᱟ᱾ ᱟᱨ ᱵᱷᱟᱹᱜᱤ ᱦᱚᱞᱟ ᱨᱮᱜᱮ ᱵᱷᱤᱰᱤᱭᱳ ᱮᱰᱤᱴ ᱞᱮᱫ ᱛᱟᱦᱮᱱᱟ, ᱵᱟᱠᱷᱟᱱ ᱛᱮᱦᱮᱧᱟᱜ ᱫᱚ ᱦᱩᱭ ᱠᱚᱜᱼᱟ ᱦᱩᱱᱟᱹᱝ, ᱛᱮᱦᱮᱧᱟᱜ ᱵᱷᱤᱰᱤᱭᱳ ᱫᱚ ᱵᱟᱝ ᱦᱮᱡ ᱠᱚᱜᱼᱟ ᱦᱩᱱᱟᱹᱝ᱾ ᱛᱩᱞ ᱟᱬᱜᱚᱭ ᱢᱮ᱾ ᱟᱫᱚ ᱱᱚᱛᱮ ᱟᱬᱜᱚᱭᱟᱢ ᱛᱚᱵᱮ ᱛᱚ ᱱᱚᱣᱟᱴᱟᱜ᱾ ᱢᱟᱥᱮ, ᱟᱨ ᱰᱨᱮᱥ ᱠᱚᱫᱚ ᱵᱟᱢ ᱵᱚᱫᱚᱞᱟ, ᱱᱤᱝᱠᱟᱹ ᱛᱮᱜᱮᱢ ᱪᱟᱞᱟᱜᱼᱟ? ᱱᱚᱣᱟᱴᱟᱜ ᱯᱟᱨᱠᱚᱢ ᱪᱚ, ᱱᱚᱣᱟᱴᱟᱜ ᱯᱟᱨᱠᱚᱢ᱾ ᱴᱳᱯᱤ ᱟᱢ ᱧᱩᱨ ᱜᱤᱰᱤ ᱠᱟᱜ ᱠᱟᱱ ᱫᱚ᱾ ᱪᱮᱞᱮ? ᱦᱮᱸ? ᱥᱤᱴ ᱤᱧ ᱫᱩᱲᱩᱵ ᱫᱟᱲᱮᱭᱟᱜ ᱟᱹᱧ ᱥᱮ ᱵᱟᱝ? ᱟᱫᱚ ᱟᱹᱪᱩᱨ ᱜᱟᱱᱚᱜ ᱚ, ᱚᱱᱮ ᱛᱚ, ᱟᱹᱰᱤ ᱜᱟᱱ, ᱟᱹᱰᱤ ᱜᱟᱱ᱾ ᱜᱟᱱᱚᱜᱼᱟ, ᱜᱟᱱᱚᱜᱼᱟ᱾ ᱟᱹᱞᱤᱧ ᱞᱤᱧ ᱧᱮᱞ ᱜᱮᱞᱮᱫ ᱛᱟᱦᱮᱱᱟ ᱠᱤ ᱫᱮᱡ ᱫᱟᱲᱮᱭᱟᱜᱼᱟ ᱞᱤᱧ ᱥᱮ ᱵᱟᱝᱜᱮ, ᱢᱚᱛᱞᱚᱵ ᱠᱤ ᱱᱚᱣᱟ ᱫᱚᱦᱚ ᱠᱟᱛᱮᱫ, ᱞᱮᱠᱤᱱ ᱴᱷᱤᱠ ᱜᱮᱭᱟ, ᱟᱹᱞᱤᱧ ᱞᱤᱧ ᱤᱫᱤ ᱫᱟᱲᱮᱭᱟᱜᱼᱟ᱾ ᱛᱚ ᱟᱹᱰᱤ ᱜᱟᱱ ᱵᱟᱡᱟᱜ, ᱱᱤᱛᱚᱜ 10 ᱵᱟᱡᱟᱜ ᱠᱟᱱᱟ᱾ ᱦᱚᱞᱟ ᱫᱟᱜ ᱨᱮᱢᱟ ᱵᱟᱹᱧ ᱞᱚᱦᱚᱫ ᱞᱮᱱᱟ, ᱞᱮᱠᱤᱱ ᱪᱤᱠᱟᱹᱛᱮ ᱪᱚ ᱵᱚᱦᱚᱜ ᱟᱹᱰᱤ ᱡᱳᱨ ᱜᱮ ᱦᱟᱹᱥᱩ ᱠᱤᱫᱤᱧᱟ ᱧᱤᱫᱟᱹ᱾ ᱧᱤᱫᱟᱹ ᱫᱚ ᱩᱱᱟᱹᱜ ᱡᱟᱹᱥᱛᱤ ᱵᱟᱝᱟ, ᱡᱟᱦᱟᱸ ᱛᱤᱱᱟᱹᱜ ᱥᱮᱛᱟᱜ᱾ ᱛᱚ ᱚᱱᱟ ᱠᱷᱟᱹᱛᱤᱨ ᱛᱮ ᱢᱚᱛᱞᱚᱵ ᱵᱮᱥᱤ ᱫᱟᱲᱮ ᱠᱚᱦᱚᱸ ᱵᱟᱭ ᱵᱩᱡᱷᱟᱹᱜ ᱠᱟᱱᱟ᱾ ᱛᱚ ᱨᱟᱱ ᱡᱚᱢ ᱠᱟᱛᱮ ᱱᱤᱛᱚᱜ ᱫᱚ ᱵᱷᱟᱹᱜᱤ ᱫᱷᱟᱨᱟᱧ ᱵᱩᱡᱷᱟᱹᱣ, ᱱᱤᱛᱚᱜ ᱫᱚ ᱯᱩᱨᱟᱹ ᱩᱫᱽᱜᱟᱹᱨᱚᱜ ᱠᱟᱹᱱᱟᱹᱧ, ᱢᱚᱛᱞᱚᱵ ᱠᱤ ᱨᱟᱱ ᱡᱚᱢ ᱠᱟᱛᱮ ᱫᱚ᱾ ᱢᱚᱛᱞᱚᱵ ᱦᱟᱢᱮᱥᱟ ᱜᱮ ᱟᱞᱮ ᱚᱲᱟᱜ ᱨᱮᱫᱚ ᱨᱟᱱ ᱞᱮ ᱥᱴᱚᱠ ᱫᱚᱦᱚ ᱠᱟᱜ ᱜᱮ, ᱭᱟ ᱯᱷᱤᱨ ᱰᱤᱥᱮᱱᱴᱨᱤ ᱦᱩᱭᱩᱜ, ᱭᱟ ᱯᱷᱤᱨ ᱵᱚᱦᱚᱜ ᱦᱟᱹᱥᱩ, ᱭᱟ ᱯᱷᱤᱨ ᱞᱟᱡ ᱦᱟᱹᱥᱩ᱾ ᱪᱤᱠᱟᱹᱛᱮ ᱥᱚᱸᱜᱮ ᱫᱚ ᱚᱠᱟ ᱜᱮ, ᱡᱟᱦᱟᱸ ᱛᱤᱥ ᱜᱮ ᱤᱧᱤᱧ ᱦᱟᱛᱟᱣᱟ, ᱢᱚᱛᱞᱚᱵ ᱮᱠ ᱯᱟᱛᱛᱤᱧ ᱦᱟᱛᱟᱣ ᱟᱹᱜᱩ ᱠᱟᱜᱼᱟ, ᱛᱟᱠᱤ ᱚᱲᱟᱜ ᱨᱮᱜᱮ ᱛᱟᱦᱮᱱ ᱢᱟ, ᱠᱳᱱᱳ ᱚᱥᱩᱵᱤᱫᱷᱟ ᱵᱟᱭ ᱦᱩᱭᱩᱜ ᱢᱟ᱾ ᱛᱮᱦᱮᱧᱟᱜ ᱢᱳᱥᱚᱢ ᱫᱚ ᱠᱟᱹᱡ ᱨᱤᱢᱤᱞ ᱨᱤᱢᱤᱞ ᱜᱮᱭᱟ, ᱛᱮᱦᱮᱧ ᱫᱟᱜ ᱫᱟᱲᱮᱭᱟᱜᱼᱟ, ᱞᱟᱹᱭ ᱢᱩᱥᱠᱤᱞ ᱜᱮᱭᱟ, ᱦᱩᱭ ᱦᱚᱸ ᱫᱟᱲᱮᱭᱟᱜᱼᱟ, ᱯᱟᱞᱮ ᱛᱟᱨᱟᱥᱤᱧ ᱠᱚᱛᱮ ᱦᱮᱡ ᱦᱚᱸ ᱫᱟᱲᱮᱭᱟᱜᱼᱟ᱾ ᱱᱤᱛᱚᱜ 10 ᱵᱟᱡᱟᱜ ᱠᱟᱱᱟ, 10:30, 10:30 ᱵᱟᱡᱟᱜ ᱠᱟᱱᱟ, ᱞᱮᱠᱤᱱ 10:30 ᱠᱟᱛᱮ ᱨᱮᱦᱚᱸ ᱱᱚᱝᱠᱟ ᱨᱤᱢᱤᱞ ᱨᱤᱢᱤᱞ ᱜᱮ ᱢᱳᱥᱚᱢ ᱢᱮᱱᱟᱜᱼᱟ᱾ ᱢᱮ ᱵᱤ ᱫᱟᱜ ᱦᱚᱸ ᱫᱟᱲᱮᱭᱟᱜᱼᱟ᱾ ᱚᱱᱟ ᱠᱷᱟᱹᱛᱤᱨ ᱛᱮ ᱱᱤᱛᱚᱜ ᱨᱮᱜᱮ ᱞᱤᱧ ᱪᱟᱞᱟᱜ ᱠᱟᱱᱟ, ᱪᱤᱠᱟᱹᱛᱮ ᱥᱮᱠᱮᱱᱰ ᱦᱟᱯ ᱨᱮ ᱛᱚ 4, 4:30 ᱵᱟᱡᱮ ᱠᱷᱩᱞᱟᱹᱣᱟ, ᱛᱚ ᱯᱷᱤᱨ ᱛᱤᱨᱮ ᱥᱟᱨᱟᱣ ᱛᱮ ᱛᱤᱨᱮᱢ ᱟᱹᱜᱩᱭᱟ? ᱚᱱᱟ ᱠᱷᱟᱹᱛᱤᱨ ᱱᱤᱛᱚᱜ ᱱᱟ᱾ ᱩᱱᱟᱹᱜ ᱴᱷᱤᱠ ᱫᱷᱟᱨᱟ ᱦᱚᱸ ᱵᱟᱹᱧ ᱵᱩᱡᱷᱟᱹᱣᱮᱫ ᱛᱟᱦᱮᱱᱟ, ᱪᱤᱠᱟᱹᱛᱮ ᱵᱚᱦᱚᱜ ᱡᱟᱹᱥᱛᱤ ᱫᱷᱟᱨᱟ ᱜᱮ ᱦᱟᱹᱥᱩ ᱠᱟᱱ ᱛᱟᱦᱮᱱᱟ, ᱞᱮᱠᱤᱱ ᱱᱤᱛᱚᱜ ᱫᱚ ᱚᱱᱠᱟ ᱫᱷᱟᱨᱟ ᱫᱚ ᱵᱟᱝᱜᱮ, ᱢᱚᱛᱞᱚᱵ ᱵᱟᱝ ᱞᱮᱠᱟᱜᱮ ᱪᱟᱵᱟᱭᱮᱱᱟ᱾ ᱟᱨ ᱩᱫᱽᱜᱟᱹᱨ ᱫᱟᱜ ᱦᱚᱸ ᱦᱤᱡᱩᱜ ᱠᱟᱱ ᱛᱟᱦᱮᱱᱟ, ᱩᱫᱽᱜᱟᱹᱨᱚᱜ ᱠᱟᱱ ᱛᱟᱦᱮᱱᱟ, ᱢᱚᱛᱞᱚᱵ ᱠᱤ ᱨᱟᱱ ᱡᱚᱢ ᱟᱛᱮᱫ᱾ ᱞᱚᱜᱚᱱ᱾ ᱪᱮᱫ? ᱵᱳᱨᱰ ᱚᱸᱰᱮ ᱢᱮᱱᱟᱜᱼᱟ, ᱟᱹᱜᱩ ᱛᱚᱨᱟᱭ ᱢᱮ᱾ ᱪᱮᱫ ᱦᱟᱹᱛᱤ ᱠᱟᱴᱟ ᱯᱮᱱᱴ ᱦᱚᱨᱚᱜ ᱠᱟᱛᱮ ᱪᱮᱫ ᱦᱩᱭᱮᱱ ᱛᱟᱢᱟ? ᱥᱴᱟᱭᱤᱞ ᱵᱟᱝ? ᱥᱴᱟᱭᱤᱞ ᱠᱟᱱᱟ ᱚᱱᱟ ᱫᱚ, ᱟᱢ ᱫᱚ ᱵᱟᱢ ᱵᱟᱲᱟᱭᱟ᱾ ᱤᱧ ᱫᱚ 1990 ᱨᱤᱱᱤᱡ ᱦᱚᱲ ᱠᱟᱱ ᱫᱚᱧ᱾ 1970 ᱨᱤᱱᱤᱡ ᱦᱚᱲ ᱠᱟᱹᱱᱟᱹᱧ, ᱤᱧ ᱫᱚ ᱥᱴᱟᱭᱤᱞ ᱜᱮ ᱵᱟᱹᱧ ᱵᱟᱲᱟᱭᱟ᱾ ᱩᱱᱫᱤᱱᱟᱜ ᱯᱮᱱᱴ ᱠᱟᱱ ᱜᱮᱭᱟ ᱱᱚᱣᱟ ᱫᱚ, ᱵᱟᱲᱟᱭᱟᱢ ᱥᱮ ᱵᱟᱝ? ᱱᱚᱣᱟᱴᱟᱜ ᱦᱚᱸ ᱤᱫᱤ ᱛᱚᱨᱟ ᱠᱟᱜ ᱦᱩᱭᱩᱜᱼᱟ, ᱪᱤᱠᱟᱹᱛᱮ ᱱᱚᱣᱟ ᱦᱚᱸ ᱠᱷᱟᱨᱟᱯ ᱜᱮᱭᱟ᱾ ᱦᱟᱹᱛᱤ ᱠᱟᱴᱟ ᱯᱮᱱᱴ᱾ ᱱᱚᱛᱮ ᱨᱮᱜᱮ ᱢᱟ ᱛᱤᱸᱜᱩ ᱢᱮ ᱛᱚᱵᱮ᱾ ᱱᱩᱭ ᱞᱟᱸᱜᱟ ᱪᱟᱵᱟᱭᱮᱱᱟ, ᱩᱱᱤ ᱛᱤ ᱜᱮ ᱦᱟᱹᱥᱩ ᱠᱮᱫᱮᱭᱟ᱾ ᱪᱮᱫ ᱯᱮ ᱢᱮᱛᱟᱭᱟ? ᱟᱨ ᱯᱟᱹᱪᱷᱞᱟᱹ ᱨᱮᱫᱚ ᱞᱮᱠᱤᱱ ᱛᱟᱢ ᱵᱚᱛᱚᱨᱚᱜᱼᱟ, ᱚᱱᱟᱧ ᱢᱮᱛᱟᱢ ᱠᱟᱱᱟ᱾ ᱧᱮᱞ ᱢᱮ, ᱵᱟᱠᱷᱟᱱ ᱫᱚ ᱟᱨᱚᱧ ᱪᱟᱹᱞᱩᱭᱟ ᱢᱤᱫ ᱜᱷᱟᱹᱲᱤᱡ ᱫᱚ ᱤᱭᱟᱹ ᱛᱮ᱾ ᱟᱪᱪᱷᱟ, ᱟᱪᱪᱷᱟ, ᱱᱚᱰᱮ ᱱᱚᱛᱮ ᱨᱮᱜᱮ ᱛᱤᱸᱜᱩ ᱢᱮ, ᱱᱚᱛᱮ ᱨᱮᱜᱮ, ᱱᱚᱛᱮ ᱨᱮᱜᱮ, ᱱᱚᱛᱮ ᱨᱮᱜᱮ, ᱱᱚᱛᱮ ᱨᱮᱜᱮ᱾ ᱥᱟᱵ ᱠᱟᱹᱧ ᱱᱚᱛᱮ, ᱟᱢ ᱟᱬᱜᱚᱱ ᱢᱮ ᱛᱚ᱾ ᱟᱫᱷᱟ ᱦᱚᱨ ᱨᱮᱜᱮ ᱟᱫᱚ ᱵᱟᱢ ᱥᱮᱴᱮᱨ ᱫᱟᱲᱮᱭᱟᱜᱼᱟ, ᱩᱫᱽᱜᱟᱹᱨ ᱪᱟᱵᱟᱭᱮᱱᱟᱢ ᱱᱤᱭᱟᱹ ᱛᱮ ᱜᱟᱹᱰᱤ ᱛᱮᱦᱚᱸ᱾ ᱛᱤ ᱦᱟᱹᱥᱩ ᱠᱤᱫᱤᱧᱟ, ᱟᱢ ᱪᱟᱹᱞᱩᱭ ᱢᱮ, ᱤᱱᱟᱹ ᱯᱚᱨᱮᱢ ᱴᱷᱤᱠᱟᱹᱭᱟ᱾ ᱫᱮ, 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 ᱪᱚᱢᱟ, ᱪᱚᱢᱟ᱾ ᱪᱮᱫ ᱞᱮᱠᱟ ᱵᱩᱡᱷᱟᱹᱜ ᱠᱟᱱᱟ? ᱥᱟᱵ ᱢᱮ᱾ ᱟᱢ ᱫᱚ ᱩᱱᱟᱹᱜ ᱥᱮᱬᱟ, ᱱᱩᱭ ᱧᱮᱞ, ᱱᱤᱱᱟᱹᱜ ᱡᱟᱭᱜᱟ ᱟᱨ ᱱᱚᱰᱮᱱᱟᱜ ᱧᱮᱞ ᱢᱮ᱾ ᱱᱟᱰᱮ ᱫᱩᱲᱩᱵ ᱦᱩᱭᱩᱜ ᱠᱟᱱ ᱛᱤᱧᱟᱹ, ᱚᱸᱰᱮ ᱵᱟᱢ ᱴᱷᱤᱠᱟᱹᱭᱮᱫᱟ᱾ ᱚᱪᱚᱜ ᱢᱮ, ᱚᱪᱚᱜ ᱢᱮ᱾ ᱥᱟᱵ ᱢᱮ, ᱦᱮᱸ? ᱫᱮᱡᱚᱜ ᱠᱟᱹᱱᱟᱹᱧ᱾ ᱦᱮᱸ, ᱥᱤᱨᱤᱡᱽ ᱨᱮ ᱠᱟᱱᱮᱠᱴ ᱛᱟᱦᱮᱱᱟ᱾ ᱦᱟᱸᱰᱮ ᱠᱷᱚᱱ ᱱᱟᱰᱮ ᱡᱚᱭᱮᱱᱴ ᱞᱮᱠᱷᱟᱱ ᱡᱩᱞᱩᱜᱼᱟ, ᱡᱩᱫᱤ ᱴᱷᱤᱠ ᱜᱮ ᱠᱷᱟᱱ ᱫᱚ᱾ हो गया है। मोटर खराब हो गया है। ठीक हो जाएगा ना? হ্যাঁ, কি কি হবে এখন? এখন এই পেঁয়াজি হবে, চপ হবে, বড়া। পেঁয়াজি, চপ, বড়া। ইডলি হবে না, ইডলি? ইডলি হবে, সমোসা হবে। ᱦᱚᱸ, ᱦᱚᱸ᱾ ᱳᱭ᱾ ᱪᱮᱫ ᱨᱮᱭᱟᱜ ᱱᱚᱛᱮ? ᱟᱹᱰᱤ ᱤᱢᱟᱨᱡᱮᱱᱥᱤ ᱛᱮ ᱨᱮᱰᱤ ᱠᱟᱱᱟ᱾ ᱱᱤᱛᱚᱜ ᱴᱟᱭᱤᱢ ᱚᱞᱢᱳᱥᱴ ᱵᱟᱡᱟᱜ ᱠᱟᱱᱟ 12, ᱟᱨ ᱱᱤᱛᱚᱜ ᱜᱮ 1:30 ᱛᱮ ᱠᱚᱞᱮᱡᱽ ᱥᱮᱴᱮᱨ, ᱚᱱᱟ ᱞᱟᱦᱟᱨᱮ ᱠᱚᱞᱮᱡᱽ ᱥᱮᱴᱮᱨ ᱫᱚᱨᱠᱟᱨ᱾ ᱪᱤᱠᱟᱹᱛᱮ ᱛᱮᱦᱮᱧ ᱜᱮ ᱞᱟᱥᱴ ᱰᱮᱴ ᱠᱟᱱᱟ ᱰᱚᱠᱩᱢᱮᱱᱴᱥ ᱡᱚᱢᱟ ᱨᱮᱭᱟᱜ᱾ ᱢᱚᱛᱞᱚᱵ ᱠᱤ ᱰᱚᱠᱩᱢᱮᱱᱴᱥ ᱫᱚ ᱤᱧ ᱵᱟᱵᱟ ᱜᱟᱨᱡᱮᱱ ᱭᱟ ᱯᱷᱤᱨ ᱢᱟᱫᱟᱨᱟᱜ ᱤᱭᱟᱹ ᱵᱷᱳᱴᱟᱨ ᱟᱭᱰᱤ᱾ ᱛᱚ ᱛᱮᱦᱮᱧ ᱜᱮ ᱤᱧ ᱦᱚᱸ ᱠᱷᱚᱵᱚᱨᱤᱧ ᱧᱟᱢ ᱟᱠᱟᱫᱼᱟ, ᱟᱨ ᱢᱤᱫᱴᱟᱝ ᱜᱟᱛᱮ ᱠᱚᱲᱟ ᱡᱟᱦᱟᱸᱭ ᱛᱟᱦᱮᱸ ᱠᱟᱱ ᱛᱟᱦᱮᱱᱟ, ᱩᱱᱤ ᱜᱮ ᱞᱟᱹᱭ ᱟᱹᱫᱤᱧᱟ ᱠᱤ ᱛᱮᱦᱮᱧ ᱞᱟᱥᱴ ᱰᱮᱴ ᱠᱟᱱᱟ, it's urgent ᱜᱮᱭᱟ ᱞᱟᱹᱭᱮᱫᱼᱟ ᱠᱚ᱾ ᱛᱚ ᱯᱷᱤᱨ ᱥᱚᱸᱜᱮ ᱦᱮᱡ ᱟᱨ ᱩᱴᱷᱟᱹᱣ ᱩᱛᱟᱹᱨ, ᱢᱚᱛᱞᱚᱵ ᱠᱤ 20 ᱢᱤᱱᱤᱴ ᱛᱮᱞᱮ ᱦᱮᱡ ᱮᱱᱟ, ᱟᱨ ᱱᱤᱛᱚᱜ ᱟᱫᱷ ᱜᱷᱚᱱᱴᱟ 40 ᱢᱤᱱᱤᱴ ᱛᱮ ᱥᱮᱴᱮᱨ ᱫᱚᱨᱠᱟᱨ, ᱛᱚᱵᱮᱱᱟ ᱠᱟᱹᱢᱤ ᱜᱟᱱᱚᱜᱼᱟ᱾ ᱪᱤᱠᱟᱹᱛᱮ ᱤᱧ ᱵᱟᱵᱟ ᱢᱟ ᱵᱟᱦᱨᱮ ᱨᱮᱜᱮ ᱛᱟᱦᱮᱱᱟ ᱟᱨ ᱤᱧ ᱟᱭᱳ ᱦᱚᱸ ᱵᱟᱦᱨᱮ ᱨᱮᱜᱮ ᱱᱤᱛᱚᱜ ᱢᱮᱱᱟᱭᱟ ᱢᱟᱢᱚ ᱚᱲᱟᱜ ᱨᱮ, ᱛᱚ ᱵᱟᱱᱟ ᱦᱚᱲᱟᱜ ᱯᱷᱳᱴᱳ ᱠᱚᱯᱤ ᱦᱟᱸᱰᱮ ᱩᱰᱩᱠ ᱦᱩᱭᱩᱜ ᱛᱤᱧᱟ᱾ ᱫᱮ, ᱫᱮ, ᱦᱩᱭᱱᱟ ᱥᱮ? ᱫᱮ, ᱵᱮᱜᱽ ᱠᱚ ᱫᱮ᱾ ᱥᱠᱩᱞ ᱰᱨᱮᱥ ᱫᱚ ᱱᱚᱰᱮ ᱵᱮᱜᱽ ᱨᱤᱧ ᱥᱟᱢᱵᱟᱣ ᱠᱟᱜᱼᱟ᱾ ᱪᱤᱠᱟᱹᱛᱮ ᱞᱟᱹᱭᱮᱫ ᱛᱟᱦᱮᱱᱟ ᱠᱤ ᱥᱠᱩᱞ ᱰᱨᱮᱥ ᱫᱚ ᱩᱱᱟᱹᱜ ᱠᱚᱢᱯᱟᱞᱥᱟᱨᱤ ᱵᱟᱹᱱᱩᱜᱼᱟ᱾ ᱦᱳᱭ, ᱠᱚᱞᱮᱡᱽ ᱰᱨᱮᱥ᱾ ᱦᱩᱭᱱᱟ ᱥᱮ? ᱤᱧᱟᱹᱜ ᱮᱰᱥᱮᱱᱥ ᱨᱮᱭᱟᱜ ᱯᱤᱱ ᱢᱮᱱᱟᱜᱼᱟ? ᱤᱧᱟᱹᱜ ᱠᱟᱱᱟ᱾ ᱤᱭᱟᱹᱣᱟᱜ ᱞᱮᱠᱟᱧ ᱧᱮᱞᱮᱫᱼᱟ᱾ ᱢᱮ ᱫᱚ, ᱢᱮ ᱫᱚ, ᱮᱥᱮ ᱵᱤᱢ ᱞᱮᱴ ᱦᱚᱪᱚᱧ ᱠᱟᱱᱟ ᱵᱮᱯᱷᱟᱞᱛᱩ ᱛᱮ᱾ ᱴᱟᱭᱤᱢ ᱛᱤᱱᱟᱹᱜ ᱦᱩᱭᱩᱜ ᱠᱟᱱᱟ ᱱᱚᱰᱮ ᱧᱮᱞ ᱞᱮᱜᱮ᱾ 12ᱴᱟ 5, 12ᱴᱟ 9᱾ ᱛᱤᱱᱟᱹᱜ ᱛᱤᱧ ᱥᱮᱴᱮᱨ ᱮᱫᱟ ᱧᱮᱞ ᱜᱮ᱾ ᱟᱵᱚᱣᱟᱜ ᱵᱟᱨᱮᱛᱮ ᱵᱟᱠᱷᱟᱱ ᱦᱚᱨᱚᱵᱚᱨᱚ ᱟᱨᱦᱚᱸ᱾ ᱱᱚᱰᱮ ᱦᱚᱸ ᱟᱹᱰᱤ ᱢᱩᱥᱠᱤᱞ ᱛᱮ ᱠᱚᱞᱮᱡᱽ ᱨᱮᱭᱟᱜ ᱠᱟᱹᱢᱤ ᱦᱩᱭᱱᱟ᱾ ᱟᱨ ᱱᱤᱛᱚᱜ ᱚᱞᱢᱳᱥᱴ 1:30 ᱵᱟᱡᱟᱜ ᱠᱟᱱᱟ, ᱢᱚᱛᱞᱚᱵ 1:30 ᱵᱟᱡᱮ᱾ ᱛᱚ ᱵᱷᱟᱹᱜᱤ ᱦᱩᱭᱱᱟ, ᱴᱟᱭᱤᱢ ᱨᱮ ᱥᱮᱴᱮᱨ ᱦᱩᱭᱱᱟ ᱟᱨ ᱠᱟᱹᱢᱤ ᱠᱚᱢᱯᱞᱤᱴ ᱮᱱᱟ᱾ ᱛᱚ ᱱᱤᱛᱚᱜ ᱜᱟᱛᱮ ᱠᱚ ᱢᱚᱱᱮᱭᱟ ᱠᱤ ᱱᱤᱛᱚᱜ ᱵᱚᱱ ᱪᱟᱞᱟᱜᱼᱟ ᱵᱚᱞ ᱠᱷᱮᱞ ᱧᱮᱞ, ᱟᱸᱜᱟᱨ ᱥᱳᱞ ᱥᱮᱱ ᱨᱮ ᱦᱩᱭᱩᱜ ᱠᱟᱱᱟ, ᱢᱚᱛᱞᱚᱵ ᱟᱠᱚ ᱟᱹᱛᱩ ᱥᱩᱨ ᱨᱮᱜᱮ᱾ ᱪᱚᱞᱚ ᱵᱚᱱ ᱚᱱᱛᱮ ᱨᱮᱜᱮ᱾ ᱮᱭ ᱭᱟ᱾ ᱟᱹᱰᱤ ᱡᱟᱹᱥᱛᱤ ᱜᱮ ᱨᱮᱸᱜᱮᱡ ᱠᱟᱱᱟ᱾ ᱟᱨ ᱱᱤᱛᱚᱜ ᱢᱚᱞ ᱤᱧ ᱦᱮᱡ ᱮᱱᱟ, ᱚᱸᱰᱮ ᱠᱷᱚᱱ ᱫᱚᱧ ᱨᱩᱣᱟᱹᱲ ᱦᱮᱡ ᱮᱱᱟ᱾ ᱪᱤᱠᱟᱹᱛᱮ ᱵᱮᱥᱤ ᱜᱷᱟᱹᱲᱤᱡ ᱛᱟᱦᱮᱸ ᱠᱟᱛᱮ ᱫᱚ ᱣᱮᱥᱮ ᱵᱷᱤ ᱵᱚᱞ ᱠᱷᱮᱞ ᱵᱮᱥᱤ ᱵᱟᱹᱧ ᱠᱩᱥᱤᱭᱟᱜᱼᱟ᱾ ᱟᱨ ᱱᱚᱛᱮ ᱫᱟᱠᱟ ᱨᱮᱸᱜᱮᱡ ᱤᱫᱤᱧ ᱠᱟᱱ ᱛᱟᱦᱮᱱᱟ, ᱛᱚᱧ ᱢᱚᱱᱮ ᱠᱮᱫᱟ ᱠᱤ ᱱᱚᱰᱮ ᱦᱟᱞᱠᱟ ᱯᱷᱩᱞᱠᱟᱧ ᱡᱚᱢᱟ, ᱤᱱᱟᱹ ᱯᱚᱨᱮ ᱥᱤᱫᱷᱟᱹ ᱚᱲᱟᱜ ᱩᱛᱟᱹᱨ᱾ ᱣᱮᱥᱮ ᱵᱷᱤ ᱥᱮᱛᱟᱜ ᱵᱮᱥᱤ ᱫᱷᱟᱨᱟ ᱦᱚᱸ ᱵᱟᱹᱧ ᱡᱚᱢ ᱟᱠᱟᱫᱼᱟ ᱥᱮ, ᱚᱱᱟ ᱠᱷᱟᱹᱛᱤᱨ ᱛᱮ᱾ ᱜᱷᱩᱜᱽᱱᱤ᱾ ᱢᱟᱫᱟ ᱛᱮ ᱱᱩᱱᱟᱹᱜ ᱠᱷᱟᱨᱟᱯ ᱵᱩᱡᱷᱟᱹᱜ ᱠᱟᱱᱟ, ᱟᱨ ᱟᱞᱚᱯᱮ ᱞᱟᱹᱭᱟ᱾ ᱢᱚᱛᱞᱚᱵ, ᱢᱩ ᱜᱮ ᱛᱮᱯᱮᱫᱚᱜ ᱠᱟᱱᱟ, ᱚᱱᱟᱛᱮ ᱛᱮ ᱦᱮᱞᱢᱮᱴ ᱫᱚ ᱵᱟᱹᱧ ᱦᱚᱨᱚᱜ ᱮᱫᱟ᱾ ᱡᱮᱦᱮᱛᱩ ᱥᱟᱨᱟ ᱜᱷᱟᱹᱲᱤᱡ ᱛᱷᱩ ᱦᱩᱭᱩᱜ ᱠᱟᱱ ᱛᱤᱧᱟᱹ᱾ ᱢᱮᱛᱟ ᱯᱮ ᱟᱨ ᱪᱮᱫ ᱵᱟᱹᱧ ᱢᱮᱛᱟ ᱯᱮ, ᱚᱱᱟᱜᱤᱧ ᱪᱤᱱᱛᱟᱹ ᱵᱟᱲᱟᱭᱮᱫᱟ᱾ ᱛᱮᱦᱮᱧᱟᱜ ᱫᱤᱱ ᱫᱚ ᱡᱟᱦᱟᱱᱟᱜ ᱵᱟᱝ ᱡᱟᱦᱟᱱᱟᱜ ᱯᱨᱚᱵᱞᱮᱢ ᱦᱩᱭᱩᱜ ᱠᱟᱱ ᱜᱮᱭᱟ᱾ ᱱᱤᱛᱚᱜ ᱦᱟᱞᱠᱟ ᱯᱷᱟᱞᱠᱟ ᱦᱤᱡᱩᱜ ᱦᱤᱡᱩᱜ ᱚᱸᱰᱮᱧ ᱡᱚᱢ ᱠᱮᱜᱼᱟ ᱥᱮ ᱪᱚᱯ ᱥᱤᱸᱜᱟᱲᱟ, ᱵᱩᱡᱷᱟᱹᱣ ᱠᱮᱜᱼᱟᱢ? ᱞᱟᱡ ᱦᱟᱹᱥᱩ ᱦᱟᱹᱥᱩ ᱠᱤᱫᱤᱧᱟ᱾ ᱫᱷᱟᱠᱩᱲ ᱞᱮᱱᱠᱷᱟᱱ ᱜᱮ ᱞᱟᱡ ᱦᱟᱹᱥᱩᱧ ᱠᱟᱱᱟ᱾ ᱪᱤᱠᱟᱹᱭᱮᱱᱟᱭᱟ? ᱛᱮᱦᱮᱧ ᱫᱚ ᱛᱩᱯᱩ ᱦᱚᱸ ᱵᱟᱹᱧ ᱛᱩᱯᱩᱱ ᱠᱟᱱᱟ᱾ ᱪᱤᱠᱟᱹᱛᱮ ᱡᱩᱫᱤᱧ ᱛᱩᱯᱩᱱᱟ, ᱵᱟᱭ ᱪᱟᱱᱥᱞᱤ ᱨᱩᱣᱟᱹ ᱠᱚ ᱟᱨᱚ ᱡᱟᱹᱥᱛᱤ ᱮᱢᱟᱱᱚᱜᱼᱟ᱾ ᱛᱚ ᱚᱱᱟᱛᱮᱧ ᱢᱚᱱᱮ ᱠᱮᱜᱼᱟ ᱠᱤ ᱛᱟᱦᱮᱸ ᱦᱚᱪᱚᱱᱤᱡ ᱛᱮᱦᱮᱧ ᱫᱚ᱾ ᱛᱚ ᱦᱩᱛᱩᱢ ᱵᱟᱲᱟ ᱠᱟᱛᱮᱫ ᱱᱤᱛᱚᱜ ᱞᱤᱧ ᱪᱟᱞᱟᱜ ᱠᱟᱱᱟ ᱦᱟᱴ ᱦᱟᱸᱜ᱾ ᱪᱤᱠᱟᱹ ᱛᱮᱦᱮᱧ ᱫᱚ ᱜᱩᱨᱩᱵᱟᱨ ᱦᱟᱴ ᱠᱟᱱᱟ, ᱛᱮᱦᱮᱧ ᱫᱚ ᱢᱟᱢ ᱚᱲᱟᱜ ᱞᱟᱫᱷᱱᱟ ᱪᱤᱝᱲᱟ ᱨᱮ ᱦᱟᱴ ᱦᱩᱭᱩᱜ ᱠᱟᱱᱟ ᱦᱟᱸᱜ᱾ ᱟᱢ ᱫᱚ ᱦᱟᱱᱛᱮ ᱱᱟᱛᱮ ᱛᱮᱜᱮᱢ ᱫᱤᱱᱟ ᱦᱟᱸᱜ᱾ ᱱᱩᱭ ᱡᱚᱛᱚ ᱠᱷᱚᱱ ᱵᱮᱠᱟᱨ ᱥᱤᱢ ᱠᱟᱱᱟ, ᱢᱤᱫᱴᱟᱝ ᱥᱤᱢ ᱢᱟᱭ ᱜᱚᱡ ᱠᱮᱫ ᱛᱟᱭᱟ ᱩᱱᱤ, ᱧᱮᱞᱮ ᱯᱮ ᱩᱱᱤ ᱚᱸᱰᱮ᱾ ᱟᱨ ᱱᱩᱠᱤᱱ ᱵᱟᱨᱭᱟ ᱢᱮᱱᱟᱜ ᱠᱤᱱᱟ ᱠᱷᱟᱹᱞᱤ, ᱠᱷᱟᱹᱞᱤ ᱵᱟᱨᱭᱟ ᱢᱮᱱᱟᱜ ᱠᱤᱱᱟ᱾ ᱟᱴᱴᱤ ᱦᱚᱯᱚᱱ ᱞᱮᱫ ᱠᱤᱱᱟ, ᱚᱱᱟᱨᱮ ᱪᱷᱚᱴᱤ ᱫᱚᱭ ᱜᱚᱡ ᱠᱮᱫ ᱠᱚᱣᱟ᱾ ᱯᱮᱨᱮᱡ ᱮᱱᱟ ᱡᱷᱚᱞᱟ᱾ ᱮ ᱵᱟᱝ᱾ ᱵᱟᱢ ᱧᱮᱞᱮᱜᱼᱟ? ᱯᱩᱨᱟᱹ ᱡᱷᱚᱞᱟ ᱯᱮᱨᱮᱡ ᱪᱟᱵᱟᱭᱮᱱ ᱛᱟᱹᱞᱤᱧᱟ᱾ ᱢᱟ ᱞᱟᱜᱟᱣ ᱢᱮ᱾ ᱟᱢ ᱫᱚ ᱪᱤᱠᱟᱹᱭᱮᱱᱟ? ᱱᱟ, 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 ᱥᱟᱵ ᱢᱮ, ᱱᱟ, ᱵᱤᱞᱤ ᱨᱮ ᱥᱟᱵ᱾ ᱯᱚᱥᱟᱜ ᱮᱢᱟᱱᱚᱜᱼᱟ ᱵᱟᱠᱷᱟᱱ ᱚᱱᱟ ᱫᱚ᱾ ᱚᱱᱟ ᱫᱚ ᱵᱟᱭ ᱞᱟᱜᱟᱜᱼᱟ ᱱᱤᱛᱚᱜ ᱫᱚ᱾ ᱚᱱᱟ ᱫᱚ ᱵᱟᱭ ᱞᱟᱜᱟᱜᱼᱟ, ᱚᱱᱟ ᱫᱚ᱾